ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱠᱚ ᱡᱚᱛᱚ ᱠᱚᱜᱮ ᱥᱟᱹᱜᱩᱱ ᱫᱟᱨᱟᱢ᱾ ᱛᱤᱦᱤᱧ ᱫᱚ ᱟᱞᱮ ᱱᱚᱰᱮ ᱟᱹᱰᱤ ᱡᱟᱠ ᱡᱚᱢᱚᱠ ᱠᱟᱛᱮ, ᱱᱚᱜᱼᱚᱭ ᱱᱚᱰᱮ ᱫᱚ ᱦᱩᱭᱩᱜ ᱠᱟᱱ ᱛᱟᱞᱮᱭᱟ ᱟᱞᱮ ᱪᱟᱹᱞᱢᱟᱨᱟ ᱟᱹᱛᱩ ᱨᱮᱱ ᱠᱚᱲᱟ ᱠᱚ ᱥᱚᱵ ᱡᱟᱠ ᱡᱚᱢᱚᱠ ᱠᱟᱛᱮ ᱞᱮ ᱥᱮᱴᱮᱨ ᱠᱟᱱᱟ᱾ ᱱᱚᱛᱮ ᱨᱮ ᱠᱚᱴᱤ ᱠᱚᱲᱟ ᱢᱮᱱᱟᱜ ᱠᱚᱣᱟ ᱱᱩᱠᱩ ᱱᱚᱛᱮ, ᱟᱨ ᱱᱚᱛᱮ ᱨᱮ ᱟᱹᱰᱤ ᱜᱟᱱ ᱠᱚᱲᱟ ᱢᱮᱱᱟᱜ ᱠᱚᱣᱟ, ᱟᱨ ᱠᱤᱪᱷᱩ ᱫᱚᱠᱚ ᱦᱟᱱᱛᱮ ᱱᱟᱛᱮ ᱠᱚ ᱪᱟᱞᱟᱣᱮᱱ ᱛᱟᱞᱮᱭᱟ ᱫᱟᱜ ᱧᱩ ᱠᱚ ᱦᱟᱸᱜ᱾ ᱟᱫᱚ ᱱᱚᱰᱮ ᱟᱞᱮ ᱥᱮᱴᱮᱨ ᱠᱟᱱᱟ, ᱟᱞᱮ ᱱᱚᱣᱟ ᱵᱷᱤᱰᱤᱭᱳ ᱢᱟᱫᱽᱫᱷᱚᱢ ᱛᱮ ᱟᱞᱮ ᱦᱟᱸᱜ ᱱᱮᱣᱛᱟ ᱟᱯᱮ ᱥᱟᱸᱫᱮᱥ ᱞᱮ ᱮᱢᱟ ᱯᱮ ᱞᱟᱹᱜᱤᱫ᱾ ᱱᱚᱰᱮ ᱟᱵᱚ ᱨᱮᱱ ᱢᱤᱫᱴᱮᱱ, ᱟᱵᱚ ᱢᱟᱥᱮ ᱞᱟᱹᱭ ᱠᱚ ᱛᱟᱵᱚᱱ ᱢᱮ, ᱛᱤᱦᱤᱧ ᱪᱮᱫ ᱞᱟᱹᱜᱤᱫ ᱱᱚᱰᱮ ᱵᱚᱱ ᱡᱟᱨᱣᱟ ᱟᱠᱟᱱᱟ? ᱟᱞᱮ ᱫᱚ ᱡᱚᱦᱟᱨ ᱜᱮ᱾ ᱛᱤᱦᱤᱧ ᱫᱚ ᱡᱟᱣᱨᱟ ᱦᱩᱭ ᱠᱟᱱᱟ ᱤᱱᱟᱹ ᱠᱷᱟᱹᱛᱤᱨ ᱛᱮ, ᱱᱤᱭᱟᱹ ᱢᱟᱜᱽ ᱵᱚᱸᱜᱟ, ᱢᱟᱜᱽ ᱡᱟᱛᱨᱟ, ᱵᱚᱸᱜᱟ ᱡᱟᱛᱨᱟ ᱠᱷᱟᱹᱛᱤᱨ ᱛᱮ᱾ ᱟᱫᱚ ᱱᱚᱰᱮ ᱢᱟᱹᱲᱟᱹᱭ ᱴᱟᱺᱰᱤ ᱥᱟᱯᱷᱟ ᱡᱚᱛᱚ ᱠᱚᱲᱟ ᱠᱚᱜᱮ ᱞᱮ ᱦᱮᱡ ᱠᱟᱱᱟ, ᱜᱚᱴᱟ ᱟᱹᱛᱩ ᱨᱮᱱ ᱜᱮ ᱡᱚᱢ ᱡᱚᱢᱚᱠ ᱢᱮᱱᱟᱜ ᱞᱮᱭᱟ᱾ ᱟᱨ ᱛᱤᱥ ᱠᱟᱱ ᱛᱟᱵᱚᱱᱟ ᱞᱟᱹᱭ ᱠᱚᱢᱮ? ᱛᱳᱢᱟᱨ 5 ᱢᱟᱜᱽ ᱵᱟᱨ ᱯᱟᱲᱟᱜ ᱠᱟᱱᱟ ᱟᱨ 6 ᱢᱟᱜᱽ ᱯᱩᱡᱟᱹ᱾ ᱟᱪᱪᱷᱟ, ᱱᱚᱜᱼᱚᱭ 6 ᱢᱟᱜᱽ, ᱟᱞᱮ ᱫᱚ ᱱᱚᱰᱮᱱᱟᱜ ᱵᱚᱨᱟᱵᱚᱨ 6 ᱢᱟᱜᱽ ᱟᱹᱰᱤ ᱜᱟᱱ ᱦᱚᱲ ᱠᱚ ᱵᱟᱲᱟᱭᱟ ᱟᱨ ᱟᱹᱰᱤ ᱜᱟᱱ ᱦᱚᱲ ᱵᱟᱯᱮ ᱵᱟᱲᱟᱭᱟ᱾ ᱛᱚ ᱱᱚᱣᱟ 6 ᱢᱟᱜᱽ ᱱᱮᱦᱟᱛᱤ ᱮᱱᱦᱤᱞᱳᱜ ᱫᱚ ᱟᱯᱮ ᱟᱹᱭᱩᱵ ᱛᱤᱠᱤᱱ ᱵᱮᱲᱟ ᱛᱮ ᱱᱚᱰᱮ ᱮᱠᱫᱚᱢ ᱢᱟᱹᱲᱟᱹᱭ ᱴᱟᱺᱰᱤ ᱛᱮ ᱧᱮᱧᱮᱞ ᱦᱤᱡᱩᱜ ᱛᱟᱵᱚᱱ ᱥᱮ ᱪᱮᱫ ᱞᱮᱠᱟ? ᱦᱮᱸ, ᱡᱚᱛᱚ ᱜᱮ ᱱᱮᱣᱛᱟ᱾ ᱦᱮᱸ, ᱟᱨ ᱡᱩᱫᱤ ᱡᱟᱦᱟᱸᱭ ᱯᱮ ᱦᱤᱡᱩᱜᱼᱟ ᱧᱮᱧᱮᱞᱤᱭᱟᱹ ᱠᱚ ᱱᱚᱛᱮ ᱯᱩᱨᱩᱞᱤᱭᱟᱹ ᱟᱥᱟᱱᱥᱳᱞ ᱵᱟᱥ ᱥᱟᱵ ᱠᱟᱛᱮ ᱟᱨ ᱱᱚᱛᱮ ᱢᱚᱫᱷᱩᱠᱩᱱᱰᱟ ᱥᱮᱱ ᱠᱷᱚᱱ ᱦᱚᱸ ᱵᱟᱥ ᱥᱟᱵ ᱠᱟᱛᱮ ᱥᱳᱨᱵᱩᱴ ᱨᱮ ᱯᱷᱮᱰ ᱠᱟᱛᱮ ᱟᱨ ᱯᱟᱧᱪᱮᱛ ᱨᱳᱰ ᱥᱟᱵ ᱠᱟᱛᱮ ᱮᱠᱫᱚᱢ ᱩᱠᱟᱹᱧ ᱮᱠᱫᱚᱢ ᱯᱮ ᱦᱤᱡᱩᱜᱼᱟ᱾ ᱱᱚᱰᱮ ᱮᱠᱫᱚᱢ ᱨᱳᱰ ᱫᱷᱟᱨᱮ ᱨᱮᱜᱮ ᱪᱮᱫ ᱠᱚ ᱢᱮᱛᱟᱜ ᱠᱟᱱᱟ, ᱪᱟᱹᱞᱢᱟᱨᱟ ᱯᱷᱩᱴᱵᱚᱞ ᱜᱨᱟᱣᱩᱱᱰ ᱵᱟᱝ? ᱦᱮᱸ, ᱪᱟᱹᱞᱢᱟᱨᱟ ᱯᱷᱩᱴᱵᱚᱞ ᱜᱨᱟᱣᱩᱱᱰ᱾ ᱟᱨ ᱦᱟᱱᱟ ᱥᱟ ᱱᱟᱠᱷᱟ ᱛᱳᱢᱟᱨ ᱡᱷᱟᱲᱠᱷᱚᱸᱰ ᱱᱟᱠᱷᱟ ᱫᱚ ᱚᱱᱟ ᱪᱤᱨᱠᱩᱱᱰᱟᱹᱨ ᱥᱮ ᱱᱚᱛᱮ ᱠᱤᱞᱤᱭᱟᱥᱚᱞ ᱠᱷᱚᱡ ᱵᱟᱥ ᱠᱚᱛᱮ ᱯᱟᱛᱞᱟᱵᱟᱲᱤ ᱦᱚᱸ ᱮᱠᱫᱚᱢ ᱪᱮᱫ ᱠᱚ ᱢᱮᱛᱟᱜᱼᱟ, ᱰᱮᱢ ᱟᱲᱮ ᱛᱮ ᱮᱠᱫᱚᱢ ᱱᱚᱣᱟ ᱴᱟᱺᱰᱤ ᱛᱮ᱾ ᱦᱮᱸ, ᱯᱟᱧᱪᱮᱛ ᱰᱮᱢ ᱠᱨᱚᱥ ᱠᱟᱛᱮ ᱜᱮ ᱛᱳᱢᱟᱨ ᱱᱤᱭᱟᱹ ᱪᱟᱹᱞᱢᱟᱨᱟ ᱯᱩᱣᱟᱯᱩᱨ ᱯᱷᱩᱴᱵᱚᱞ ᱢᱚᱭᱫᱟᱱ, ᱪᱟᱹᱞᱢᱟᱨᱟ ᱯᱷᱩᱴᱵᱚᱞ ᱢᱚᱭᱫᱟᱱ, ᱱᱚᱰᱮ ᱜᱮ ᱨᱳᱰ ᱫᱷᱟᱨᱮ ᱨᱮᱜᱮ᱾ ᱟᱫᱚ ᱡᱚᱛᱚ ᱜᱮ ᱦᱤᱡᱩᱜ ᱛᱟᱵᱚᱱ ᱯᱮ᱾ ᱦᱤᱡᱩᱜ ᱛᱟᱵᱚᱱ ᱯᱮ ᱟᱨ ᱱᱚᱰᱮᱱᱟᱜ ᱨᱟᱹᱥᱠᱟᱹ ᱦᱟᱛᱟᱣ ᱛᱟᱵᱚᱱ ᱯᱮ᱾ ᱪᱮᱫ ᱞᱮᱠᱟ ᱢᱚᱡᱽ ᱵᱟᱹᱲᱤᱡ ᱞᱮ, ᱟᱞᱮ ᱠᱚᱲᱟ ᱠᱚᱞᱮ ᱪᱮᱫ ᱞᱮᱠᱟ ᱞᱮ ᱥᱟᱯᱲᱟᱣ ᱠᱟᱫᱟ, ᱚᱱᱟ ᱠᱚᱦᱚᱸ ᱧᱮᱞ ᱜᱚᱴᱟᱭ ᱛᱟᱵᱚᱱ ᱯᱮ ᱟᱨ ᱦᱤᱡᱩᱜ ᱛᱟᱵᱚᱱ ᱯᱮ᱾ ᱱᱮᱦᱟᱛ ᱯᱮ ᱦᱤᱡᱩᱜ ᱠᱟᱱ ᱛᱟᱵᱚᱱ ᱜᱮᱭᱟ᱾ ᱟᱨ ᱡᱚᱛᱚ ᱠᱚᱛᱮ ᱱᱚᱰᱮ ᱦᱟᱸᱜ ᱞᱟᱜᱽᱲᱮ ᱟᱠᱷᱲᱟ ᱥᱟᱞ ᱛᱟᱦᱮᱱ ᱠᱟᱱᱟ, ᱱᱚᱰᱮ ᱮᱠᱫᱚᱢ ᱡᱚᱛᱚ ᱠᱚᱛᱮ ᱵᱚᱱ ᱨᱟᱹᱥᱠᱟᱹᱭᱟ, ᱥᱮ ᱪᱮᱫ ᱞᱮᱠᱟ? ᱦᱮᱸ, ᱡᱚᱛᱚ ᱜᱮ ᱨᱟᱹᱥᱠᱟᱹ ᱨᱚᱢᱚᱡᱽ ᱡᱚᱛᱚ ᱠᱚ ᱞᱟᱹᱜᱤᱫ ᱜᱮ ᱩᱱᱟᱹᱜ ᱢᱟᱨᱟᱝ ᱩᱛᱥᱚᱵ᱾ ᱵᱮᱥ, ᱴᱷᱤᱠ ᱟᱪᱷᱮ, ᱢᱟ ᱛᱚᱵᱮ ᱮᱠᱫᱚᱢ ᱱᱮᱦᱟᱛ ᱯᱮ ᱦᱤᱡᱩᱜ ᱠᱟᱱ ᱜᱮᱭᱟ᱾ ᱟᱨ ᱱᱚᱣᱟ ᱵᱷᱤᱰᱤᱭᱳ ᱧᱮᱞ ᱠᱟᱛᱮ ᱚᱠᱚᱭ ᱠᱚᱯᱮ ᱦᱤᱡᱩᱜ ᱠᱟᱱ ᱛᱟᱵᱚᱱᱟ, ᱠᱚᱢᱮᱱᱴ ᱛᱮ ᱚᱵᱚᱥᱥᱳᱭ ᱯᱮ ᱞᱟᱹᱭ ᱛᱟᱵᱚᱱᱟ᱾ ᱦᱮᱸ᱾